ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱯᱷᱟᱭᱱᱟᱞᱤ ᱟᱞᱴᱨᱟᱥᱟᱣᱩᱱᱰ ᱠᱟᱹᱢᱤᱴᱟ ᱪᱟᱵᱟᱭᱮᱱᱟ᱾ ᱢᱟᱱᱮ ᱴᱳᱴᱟᱞ ᱵᱟᱨ ᱫᱷᱟᱣ ᱞᱤᱧ ᱟᱞᱴᱨᱟᱥᱟᱣᱩᱱᱰ ᱠᱮᱜᱼᱟ᱾ ᱟᱫᱚ ᱪᱮᱫ ᱠᱚ ᱮᱠᱥᱯᱤᱨᱤᱭᱮᱱᱥ ᱟᱹᱞᱤᱧ ᱥᱟᱞᱟᱜ, ᱪᱮᱫ ᱠᱚ ᱮᱴᱠᱮᱴᱚᱬᱮ ᱦᱩᱭᱱᱟ, ᱪᱮᱫ ᱠᱚ ᱵᱩᱜᱤ ᱵᱟᱹᱲᱤᱡ ᱦᱩᱭᱱᱟ, ᱚᱱᱟ ᱥᱟᱱᱟᱢ ᱞᱮᱠᱟᱱᱟᱜ ᱠᱟᱛᱷᱟ ᱞᱤᱧ ᱥᱮᱭᱟᱨ ᱞᱟᱹᱜᱤᱫᱼᱟ᱾ ᱪᱮᱫᱟᱜ ᱥᱮ ᱟᱜᱟᱢ ᱫᱤᱱ ᱨᱮ ᱡᱩᱫᱤ ᱟᱯᱮ ᱠᱚ ᱵᱷᱤᱛᱤᱨ ᱠᱷᱚᱱ ᱚᱠᱚᱭ ᱠᱚ ᱦᱟᱸᱜ ᱠᱚ ᱪᱟᱞᱟᱜ ᱠᱷᱟᱱ, ᱯᱟᱞᱮ ᱟᱯᱮ ᱠᱚ ᱥᱟᱞᱟᱜ ᱦᱚᱸ ᱚᱱᱠᱟ ᱦᱩᱭ ᱫᱟᱲᱮᱭᱟᱜᱼᱟ᱾ ᱚᱱᱟ ᱠᱚ ᱠᱷᱟᱹᱛᱤᱨ ᱱᱟᱥᱮᱱᱟᱜ ᱥᱚᱛᱚᱨᱠᱚ ᱦᱚᱸ ᱦᱩᱭᱩᱜ ᱫᱚᱨᱠᱟᱨ, ᱵᱟᱥᱮ? ᱦᱳᱭ, ᱦᱳᱭ᱾ ᱛᱚ ᱯᱩᱭᱞᱩ ᱡᱚᱠᱷᱚᱱ ᱞᱤᱧ ᱪᱟᱞᱟᱣᱮᱱᱟ, ᱟᱹᱞᱤᱧ ᱫᱚ ᱜᱚᱵᱷᱢᱮᱱᱴ ᱦᱚᱥᱯᱤᱴᱟᱞ ᱞᱤᱧ ᱪᱟᱞᱟᱣᱟ᱾ ᱟᱫᱚ ᱦᱟᱸᱜ ᱱᱟᱣᱟ ᱥᱚᱨᱠᱟᱨ ᱦᱟᱸᱜ ᱥᱮᱴᱮᱨ ᱟᱠᱟᱱᱟᱭ, ᱚᱱᱟ ᱠᱷᱟᱹᱛᱤᱨ ᱞᱤᱧ ᱞᱟᱹᱭᱮᱜᱼᱟ, ᱯᱟᱞᱮ ᱦᱟᱸᱜ ᱯᱷᱮᱥᱤᱞᱤᱴᱤ ᱠᱚ ᱟᱹᱰᱤ ᱵᱮᱥ ᱧᱟᱢᱚᱜᱼᱟ᱾ ᱜᱚᱵᱷᱢᱮᱱᱴ ᱦᱚᱥᱯᱤᱴᱟᱞ ᱞᱤᱧ ᱪᱟᱞᱟᱣᱮᱱᱟ, ᱚᱱᱟ ᱫᱚ ᱦᱟᱸᱜ 3 ᱪᱟᱸᱫᱚ ᱥᱮ 4 ᱪᱟᱸᱫᱚ? 4 ᱪᱟᱸᱫᱚ ᱨᱮ᱾ 4 ᱪᱟᱸᱫᱚ ᱨᱮᱞᱤᱧ ᱪᱟᱞᱟᱣᱮᱱᱟ᱾ 4 ᱪᱟᱸᱫᱚ ᱨᱮᱞᱤᱧ ᱪᱟᱞᱟᱣᱮᱱᱟ, ᱯᱟᱹᱛᱭᱟᱹᱜ ᱟᱯᱮ ᱵᱟᱝ ᱯᱮ ᱯᱟᱹᱛᱭᱟᱹᱜ, ᱞᱟᱜᱟ ᱠᱮᱫ ᱞᱤᱧᱟ ᱠᱚ᱾ ᱞᱟᱜᱟ ᱠᱮᱫ ᱞᱤᱧᱟ ᱠᱚ, ᱞᱟᱹᱭᱮᱜᱼᱟ ᱠᱚ, "ᱚᱠᱟ ᱛᱮᱵᱤᱱ ᱦᱮᱡ ᱟᱠᱟᱱᱟ?" ᱟᱹᱞᱤᱧ ᱞᱟᱹᱭᱟ, "ᱟᱞᱴᱨᱟᱥᱟᱣᱩᱱᱰ᱾" ᱟᱨᱦᱚᱸ ᱡᱷᱚᱛᱚ᱾ ᱞᱟᱹᱭᱟ ᱠᱚ, ᱟᱞᱮ ᱞᱮ ᱞᱟᱹᱭᱟ, "ᱟᱞᱴᱨᱟᱥᱟᱣᱩᱱᱰ", ᱞᱟᱹᱭᱟ ᱠᱚ, "ᱟᱞᱴᱨᱟᱥᱟᱣᱩᱱᱰ ᱱᱚᱰᱮ ᱠᱚᱫᱚ ᱵᱟᱝᱟ, ᱵᱟᱦᱨᱮ ᱨᱮ ᱟᱞᱴᱨᱟᱥᱟᱣᱩᱱᱰ ᱯᱮ᱾ ᱯᱨᱟᱭᱵᱷᱮᱴ ᱨᱮ ᱟᱞᱴᱨᱟᱥᱟᱣᱩᱱᱰ ᱠᱟᱛᱮ᱾ ᱯᱨᱟᱭᱵᱷᱮᱴ ᱨᱮ ᱟᱞᱴᱨᱟᱥᱟᱣᱩᱱᱰ ᱯᱮ᱾ ᱛᱤᱥᱚᱜ ᱰᱮᱴ ᱥᱮᱴᱮᱨᱚᱜ ᱛᱟᱯᱮᱭᱟ, ᱤᱱ ᱦᱤᱞᱳᱜ ᱦᱤᱡᱩᱜ ᱯᱮ ᱱᱚᱰᱮ ᱫᱚ᱾ ᱩᱱ ᱦᱤᱞᱳᱜ ᱞᱮ ᱤᱱ ᱦᱤᱞᱳᱜ ᱞᱮ ᱟᱞᱴᱨᱟᱥᱟᱣᱩᱱᱰᱟ, ᱢᱟᱱᱮ ᱰᱮᱴ ᱥᱮᱴᱮᱨ ᱛᱟᱭᱚᱢ, ᱢᱟᱱᱮ 10 ᱢᱟᱥ ᱨᱮ᱾ ᱱᱚᱜᱼᱚᱭ ᱡᱮ 4 ᱢᱟᱥ ᱨᱮ ᱢᱤᱫ ᱫᱷᱟᱣ ᱠᱚ ᱟᱞᱴᱨᱟᱥᱟᱣᱩᱱᱰᱟ, ᱠᱤ 7 ᱢᱟᱥ ᱨᱮ ᱢᱤᱫ ᱫᱷᱟᱣ ᱠᱚ ᱟᱞᱴᱨᱟᱥᱟᱣᱩᱱᱰᱟ, ᱱᱚᱜᱼᱚᱭ ᱡᱮ 9 ᱢᱟᱥ ᱠᱚᱨᱮ ᱡᱮ ᱵᱟᱨ ᱯᱮ ᱫᱷᱟᱣ ᱟᱞᱴᱨᱟᱥᱟᱣᱩᱱᱰ ᱦᱩᱭᱩᱜ ᱫᱚ ᱯᱨᱮᱜᱱᱟᱱᱥᱤ ᱴᱟᱭᱤᱢ ᱨᱮ, ᱚᱱᱟ ᱠᱚᱫᱚ ᱚᱸᱰᱮ ᱫᱚ ᱯᱩᱨᱟᱹ ᱠᱚ ᱢᱟᱱᱟᱭᱮᱜᱼᱟ᱾ ᱦᱟᱦᱟᱲᱟ ᱵᱩᱡᱷᱟᱹᱣᱮᱱᱟ᱾ ᱢᱮᱥᱤᱱ ᱢᱮᱱᱟᱜ ᱠᱟᱜᱼᱟ, ᱡᱤᱱᱤᱥ ᱢᱮᱱᱟᱜ ᱠᱟᱜᱼᱟ, ᱰᱟᱠᱛᱚᱨ ᱠᱚᱦᱚᱸ ᱢᱮᱱᱟᱜ ᱠᱚᱣᱟ, ᱠᱟᱹᱢᱤᱭᱮᱫᱼᱟ ᱠᱚ, ᱢᱮᱱᱠᱷᱟᱱ ᱵᱟᱝᱟ, ᱱᱩᱠᱩ ᱠᱚᱫᱚ ᱵᱟᱠᱚ ᱟᱞᱴᱨᱟᱥᱟᱣᱩᱱᱰ᱾ ᱛᱟ ᱢᱟᱱᱮ ᱜᱤᱫᱽᱨᱟᱹᱭ ᱡᱟᱦᱟᱸᱭᱮᱱ ᱜᱮ, ᱢᱟᱱᱮ ᱟᱭᱳᱣᱟᱜ ᱞᱟᱡ ᱵᱷᱤᱛᱤᱨ ᱨᱮ ᱡᱩᱫᱤ ᱜᱤᱫᱽᱨᱟᱹ ᱚᱥᱩᱵᱤᱫᱷᱟ ᱥᱮ ᱥᱩᱵᱤᱫᱷᱟ ᱵᱟᱝᱟ᱾ ᱠᱷᱟᱹᱞᱤ 4 ᱪᱟᱸᱫᱚ ᱦᱩᱭ ᱨᱮᱜᱮ ᱟᱫᱚ ᱠᱚ ᱞᱟᱹᱭᱟ, "ᱟᱞᱴᱨᱟᱥᱟᱣᱩᱱᱰ ᱫᱚ ᱵᱟᱝᱟ, ᱪᱮᱠᱚᱯ ᱜᱮ ᱱᱚᱰᱮ ᱫᱚ᱾" ᱪᱮᱠᱚᱯ ᱜᱮ ᱱᱚᱰᱮ, ᱪᱮᱠᱚᱯ᱾ ᱟᱞᱮ ᱪᱮᱠᱚᱯ ᱫᱚ ᱛᱟᱭᱚᱢ ᱛᱮ ᱟᱞᱴᱨᱟᱥᱟᱣᱩᱱᱰ ᱮᱭᱟᱢ, ᱛᱚᱵᱮ ᱛᱚ ᱚᱱᱟ ᱨᱤᱯᱳᱨᱴ ᱧᱮᱞ ᱠᱟᱛᱮ ᱰᱟᱠᱛᱚᱨ ᱫᱚ ᱪᱮᱠᱚᱯᱟᱭ᱾ ᱟᱫᱚ ᱞᱟᱥᱴ ᱨᱮ ᱟᱹᱲᱤᱥ ᱵᱩᱡᱷᱟᱹᱣᱮᱱᱟ᱾ ᱟᱫᱚ ᱟᱹᱰᱤ ᱜᱟᱱ ᱚᱱᱠᱟ ᱜᱮᱞᱮ ᱨᱩᱣᱟᱹᱲᱮᱱᱟ, ᱥᱤᱫᱷᱟᱹ ᱟᱫᱚ ᱯᱨᱟᱭᱵᱷᱮᱴ ᱦᱚᱥᱯᱤᱴᱟᱞ ᱞᱮ ᱪᱟᱞᱟᱣᱮᱱᱟ᱾ ᱟᱫᱚ ᱯᱷᱟᱭᱱᱟᱞᱤ ᱯᱷᱟᱥᱴ ᱟᱞᱴᱨᱟᱥᱟᱣᱩᱱᱰ ᱯᱨᱟᱭᱵᱷᱮᱴ ᱦᱚᱥᱯᱤᱴᱟᱞ, ᱥᱟᱭ ᱦᱚᱥᱯᱤᱴᱟᱞ ᱨᱮᱞᱟᱝ ᱠᱚᱨᱟᱣ᱾ ᱟᱨᱦᱚᱸ ᱯᱩᱭᱥᱟᱹ ᱛᱟᱦᱮᱱ ᱛᱮ ᱚᱱᱟ ᱟᱹᱰᱤ ᱢᱟᱨᱟᱝ ᱠᱟᱛᱷᱟ, ᱢᱟᱱᱮ ᱟᱞᱴᱨᱟᱥᱟᱣᱩᱱᱰ ᱦᱩᱭᱮᱱᱟ᱾ ᱟᱨ ᱡᱩᱫᱤ ᱯᱩᱭᱥᱟᱹ ᱚᱠᱚᱭᱟᱜ ᱵᱟᱹᱪᱩᱜᱼᱟ, ᱯᱩᱭᱥᱟᱹ ᱵᱟᱹᱱᱩᱜᱼᱟ, ᱚᱱᱠᱟ ᱢᱟᱵᱚᱱ ᱪᱟᱞᱟᱜ ᱠᱟᱱ ᱜᱮᱭᱟ᱾ ᱟᱫᱚ ᱩᱱᱤ ᱫᱚ ᱟᱨᱦᱚᱸ ᱨᱮᱸᱜᱮᱡ ᱛᱮ ᱟᱨ ᱫᱩᱥᱨᱟᱹᱭ ᱨᱩᱣᱟᱹᱲ ᱦᱤᱡᱩᱜᱼᱟᱭ ᱚᱲᱟᱜ ᱛᱮ᱾ ᱛᱤᱱᱟᱹᱜ ᱫᱩᱠ᱾ ᱟᱫᱚ ᱦᱟᱸᱰᱮ ᱢᱟ ᱠᱟᱹᱢᱤ ᱢᱟ ᱵᱟᱝ ᱦᱩᱭᱩᱜ᱾ ᱟᱫᱚ ᱯᱨᱟᱭᱵᱷᱮᱴ ᱨᱮ ᱪᱟᱞᱟᱣ ᱠᱟᱛᱮᱫ ᱟᱫᱚ ᱚᱸᱰᱮ ᱦᱟᱸᱜ 800 ᱴᱟᱠᱟ ᱞᱤᱧ ᱮᱢ ᱠᱮᱜᱼᱟ, ᱚᱸᱰᱮ ᱮᱱᱴᱨᱤ ᱯᱷᱤ᱾ 800 ᱯᱚᱨᱮ ᱟᱞᱴᱨᱟᱥᱟᱣᱩᱱᱰ ᱦᱩᱭᱱᱟ᱾ ᱡᱮ ᱨᱤᱯᱳᱨᱴ ᱠᱚ ᱦᱮᱡ ᱮᱱ ᱯᱚᱨᱮ, ᱛᱟᱨᱯᱚᱨᱮ ᱦᱟᱸᱜ ᱚᱸᱰᱮ ᱦᱚᱸ ᱰᱟᱠᱛᱚᱨ ᱫᱮᱠᱷᱟᱣ ᱦᱩᱭᱩᱜᱼᱟ᱾ ᱟᱫᱚ ᱯᱨᱟᱭᱵᱷᱮᱴ ᱨᱮᱢ ᱟᱞᱴᱨᱟᱥᱟᱣᱩᱱᱰ ᱠᱮᱜᱼᱟ, ᱟᱨᱦᱚᱸ ᱜᱚᱨᱢᱮᱱᱴ ᱮᱢ ᱦᱤᱡᱩᱜᱼᱟ, ᱱᱟᱰᱮ ᱟᱨᱦᱚᱸᱢ ᱞᱟᱹᱭᱤᱱᱚᱜᱼᱟ᱾ ᱜᱚᱨᱢᱮᱱᱴ ᱠᱷᱚᱡ ᱢᱟᱠᱚ ᱞᱟᱜᱟ ᱠᱮᱫ, ᱟᱨᱦᱚᱸ ᱪᱮᱫ ᱢᱚᱱᱮ ᱨᱮ ᱦᱮᱡ ᱮᱱᱟ, ᱟᱨᱦᱚᱸ ᱠᱚ ᱞᱟᱜᱟᱣᱟ ᱯᱟᱞᱮ᱾ ᱴᱟᱭᱤᱢ ᱢᱟ ᱵᱟᱝ ᱦᱩᱭ ᱠᱟᱱᱟ, ᱟᱫᱚ ᱯᱨᱟᱭᱵᱷᱮᱴ ᱨᱮᱜᱮ ᱰᱟᱠᱛᱚᱨ ᱫᱮᱠᱷᱟᱣ ᱦᱩᱭᱱᱟ᱾ ᱟᱹᱞᱤᱧ ᱢᱟᱲᱟᱝ ᱛᱮᱜᱮ ᱢᱤᱫ ᱦᱚᱲ, ᱢᱟᱱᱮ ᱵᱟᱹᱦᱩ ᱠᱩᱲᱤ ᱜᱮ, ᱢᱟᱱᱮ ᱩᱱᱤ ᱦᱚᱸᱠᱚ ᱞᱟᱹᱭᱟᱫ ᱫᱮᱭᱟ, ᱢᱟᱱᱮ ᱟᱞᱴᱨᱟᱥᱟᱣᱩᱱᱰ ᱠᱮᱫᱮᱭᱟ ᱠᱚ ᱥᱮ, ᱚᱱᱟ ᱯᱩᱭᱥᱟᱹ ᱢᱟ ᱡᱟᱦᱟᱸ ᱠᱚᱥᱴᱚ ᱢᱚᱥᱴᱚ ᱮᱢ ᱠᱮᱜᱼᱟ, ᱤᱱᱟᱹ ᱯᱚᱨᱮ ᱠᱚ ᱢᱮᱛᱟᱭ ᱠᱟᱱᱟ, "ᱰᱟᱠᱛᱚᱨᱮᱢ ᱫᱮᱠᱷᱟᱜᱼᱟ ᱥᱮ ᱵᱟᱝ?" ᱟᱫᱚ ᱞᱟᱹᱭᱮᱫᱼᱟ, "ᱦᱩᱸ᱾" ᱟᱫᱚ ᱡᱚᱠᱷᱚᱱ ᱯᱩᱭᱥᱟᱹ ᱧᱮᱞᱮᱫ ᱛᱟᱭᱟ ᱡᱮ ᱵᱟᱹᱪᱩᱜ ᱛᱟᱭᱟ, ᱵᱟᱹᱱᱩᱜ ᱛᱟᱭᱟ᱾ ᱡᱮ ᱦᱟᱡᱵᱮᱱᱰ ᱮ ᱢᱮᱛᱟᱭ ᱠᱟᱱᱟ, "ᱯᱩᱭᱥᱟᱹ ᱵᱟᱹᱪᱩᱜ ᱛᱟᱞᱟᱝᱟ, ᱨᱟᱱ ᱠᱚᱫᱚ ᱵᱟᱞᱟᱝ ᱤᱫᱤᱭᱟ, ᱱᱚᱰᱮ ᱞᱟᱝ ᱪᱟᱞᱟᱜᱼᱟ ᱡᱩᱫᱤ ᱟᱹᱰᱤ ᱜᱟᱱ ᱨᱟᱱ ᱠᱚ ᱚᱞᱟ᱾" ᱟᱹᱰᱤ ᱜᱟᱱ ᱠᱚ ᱚᱞᱟ᱾ ᱟᱨ ᱯᱨᱟᱭᱵᱷᱮᱴ ᱨᱮᱫᱚ ᱟᱹᱰᱤ ᱜᱟᱱ ᱨᱟᱱ ᱠᱚ ᱚᱞᱟ ᱥᱮ᱾ ᱟᱫᱚ ᱩᱱᱠᱤᱱ ᱵᱟᱹᱠᱤᱱ ᱤᱫᱤ ᱞᱮᱜᱼᱟ ᱨᱟᱱ᱾ ᱪᱟᱞᱟᱣ ᱱᱟᱠᱤᱱ᱾ ᱵᱟᱹᱠᱤᱱ ᱤᱫᱤ ᱞᱮᱜᱼᱟ, ᱨᱩᱣᱟᱹᱲ ᱱᱟᱠᱤᱱ᱾ ᱡᱩᱫᱤ ᱜᱚᱨᱢᱮᱱᱴ ᱜᱮᱠᱤᱱ ᱪᱟᱞᱟᱣ ᱠᱚᱜᱼᱟ, ᱡᱩᱫᱤ ᱚᱸᱰᱮ ᱜᱮᱠᱚ ᱟᱞᱴᱨᱟᱥᱟᱣᱩᱱᱰ ᱚᱸᱰᱮ ᱜᱮᱠᱚ ᱟᱞᱴᱨᱟᱥᱟᱣᱩᱱᱰ ᱠᱮᱭᱟ, ᱚᱸᱰᱮ ᱜᱮ ᱨᱟᱱ ᱠᱚᱠᱚ ᱮᱢ ᱠᱚᱜᱼᱟ᱾ ᱟᱨᱟᱢ ᱥᱮ ᱯᱷᱨᱤ ᱛᱮᱜᱮ ᱦᱩᱭ ᱠᱚᱜᱼᱟ᱾ ᱟᱹᱰᱤ ᱫᱩᱠ ᱵᱩᱡᱷᱟᱹᱣ ᱮᱱᱟ, ᱢᱟᱱᱮ ᱟᱯᱱᱟᱨ ᱦᱚᱸ ᱚᱱᱟ ᱥᱤᱪᱩᱭᱮᱥᱚᱱ ᱤᱫᱤ ᱠᱟᱛᱮ ᱜᱮᱢ ᱪᱟᱞᱟᱣ ᱠᱚᱜᱼᱟ, ᱩᱱᱠᱩ ᱨᱮᱸᱜᱮᱡ ᱦᱚᱲ ᱦᱚᱸ ᱚᱱᱟ ᱥᱤᱪᱩᱭᱮᱥᱚᱱ ᱤᱫᱤ ᱠᱟᱛᱮ ᱠᱚ ᱪᱟᱞᱟᱣ ᱚᱱᱮ ᱚᱱᱠᱟ ᱯᱚᱨᱤᱥᱛᱷᱤᱛᱤ᱾ ᱡᱟᱦᱳ, ᱥᱴᱟᱨᱴᱤᱝ ᱨᱮ ᱛᱟᱨᱯᱚᱨᱮ ᱰᱟᱠᱛᱚᱨ ᱥᱟᱞᱟᱜ ᱧᱮᱯᱮᱞ ᱵᱟᱲᱟ ᱦᱩᱭᱱᱟ, ᱩᱱᱠᱩ ᱨᱟᱱ ᱠᱚᱠᱚ ᱚᱞ ᱠᱮᱜᱼᱟ, ᱛᱤᱱᱟᱹᱜ? 2000 ᱨᱮᱱᱟᱜ ᱨᱟᱱ ᱠᱚ ᱚᱞ ᱠᱮᱜᱼᱟ᱾ ᱢᱤᱫ ᱫᱮᱠᱷᱟ ᱨᱮ 2000᱾ 2000, ᱩᱱᱠᱩ 2000 ᱠᱚᱢ ᱨᱮ ᱵᱟᱝᱟ᱾ ᱡᱟᱹᱥᱛᱤ ᱫᱚ ᱵᱟᱝ, ᱯᱮᱭᱟ ᱯᱩᱱᱭᱟ ᱨᱟᱱ ᱜᱮ ᱮᱢᱟᱢᱟᱭ, ᱠᱤᱱᱛᱩ 2000 ᱢᱤᱢᱤᱫ ᱪᱟᱸᱫᱚ ᱨᱮᱱᱟᱜ ᱮᱢᱚᱜ ᱟᱭ ᱥᱮ᱾ ᱟᱫᱚ ᱚᱱᱟ ᱟᱹᱜᱩ ᱦᱩᱭᱱᱟ, ᱚᱱᱟ ᱠᱚ ᱡᱚᱢ ᱵᱟᱲᱟ ᱦᱩᱭᱱᱟ, ᱤᱱᱟᱹ ᱯᱚᱨᱮ ᱫᱩᱥᱨᱟᱹ ᱪᱟᱞᱟᱣ ᱦᱩᱭᱱᱟ, 8 ᱢᱟᱥ ᱨᱮ᱾ ᱫᱩᱥᱨᱟᱹ ᱪᱟᱞᱟᱣ ᱦᱩᱭᱱᱟ, ᱫᱩᱥᱨᱟᱹ ᱦᱚᱸ ᱟᱫᱚ ᱯᱨᱟᱭᱵᱷᱮᱴ ᱨᱮᱜᱮ ᱰᱟᱭᱨᱮᱠᱴ ᱪᱟᱞᱟᱣ ᱦᱩᱭᱱᱟ᱾ ᱟᱨ ᱯᱨᱟᱭᱵᱷᱮᱴ ᱨᱮ ᱯᱷᱟᱥᱴ ᱞᱤᱧ ᱪᱟᱞᱟᱣ ᱞᱮᱱᱟ, 800 ᱴᱟᱠᱟ ᱠᱚ ᱦᱟᱛᱟᱣ ᱞᱮᱫᱟ, ᱫᱩᱥᱨᱟᱹ ᱛᱮᱫᱚ 1000 ᱴᱟᱠᱟ᱾ 1000 ᱴᱟᱠᱟ᱾ 200 ᱴᱟᱠᱟ, 4 ᱪᱟᱸᱫᱚ ᱵᱷᱤᱛᱤᱨ ᱨᱮ 200 ᱴᱟᱠᱟ ᱠᱚ ᱵᱟᱲᱦᱟᱣ ᱢᱮᱛᱟ ᱠᱚ ᱠᱟᱱᱟᱞᱤᱧ, ᱱᱚᱣᱟ 4 ᱪᱟᱸᱫᱚ ᱢᱟᱲᱟᱝ ᱨᱮᱜᱮ ᱢᱟᱲᱟᱝ ᱨᱮᱜᱮᱞᱤᱧ ᱦᱮᱡ ᱞᱮᱱᱟ 800᱾ ᱠᱚ ᱵᱟᱝᱟ, ᱩᱱ ᱡᱚᱠᱷᱟ ᱛᱟᱦᱮᱸ ᱠᱟᱱᱟ ᱤᱱᱟᱹᱜ, ᱱᱤᱛᱚᱜ ᱫᱚ ᱵᱚᱲᱦᱟᱣ ᱟᱠᱟᱱᱟ᱾ ᱪᱮᱫ ᱮᱢ ᱪᱤᱠᱟᱹᱭᱟ ᱯᱨᱟᱭᱵᱷᱮᱴ ᱨᱮ? ᱠᱩᱲᱤ ᱞᱟᱝ ᱮᱢᱟᱜ ᱫᱮ ᱛᱟᱦᱮᱸ ᱫᱚ᱾ ᱟᱨ 8 ᱢᱟᱥ ᱨᱮᱫᱚ ᱩᱱ ᱡᱚᱠᱷᱟ ᱫᱚ ᱠᱚᱲᱟᱭ ᱫᱩᱲᱩᱵ ᱞᱮᱱᱟᱭ ᱨᱤᱥᱮᱯᱥᱚᱱ ᱨᱮ, ᱥᱟᱭ ᱦᱚᱥᱯᱤᱴᱟᱞ ᱨᱮ᱾ ᱟᱫᱚ ᱚᱸᱰᱮ ᱞᱤᱧ ᱫᱮᱠᱷᱟᱣ ᱠᱮᱜᱼᱟ᱾ ᱚᱸᱰᱮ ᱮᱱᱴᱨᱤ ᱠᱚ ᱯᱩᱭᱥᱟᱹ ᱠᱚ ᱮᱢ ᱵᱟᱲᱟ ᱠᱟᱛᱮ, ᱫᱮᱠᱷᱟᱣ ᱠᱟᱛᱮ, ᱟᱞᱴᱨᱟᱥᱟᱣᱩᱱᱰ ᱨᱤᱯᱳᱨᱴ ᱠᱚ ᱦᱮᱡ ᱮᱱᱟ᱾ ᱛᱟᱨᱯᱚᱨᱮ ᱟᱨᱦᱚᱸ ᱰᱟᱠᱛᱚᱨ ᱫᱩᱥᱨᱟᱹ ᱫᱮᱠᱷᱟᱣ ᱛᱚᱨᱟ ᱦᱩᱭᱱᱟ᱾ ᱚᱸᱰᱮ ᱟᱨᱦᱚᱸ 300 ᱴᱟᱠᱟ᱾ ᱚᱸᱰᱮ 300 ᱴᱟᱠᱟ, ᱰᱟᱠᱛᱚᱨ ᱫᱮᱠᱷᱟᱣ ᱵᱟᱠᱷᱨᱟ 300᱾ ᱩᱱᱤ 300 ᱴᱟᱠᱟ᱾ ᱚᱱᱟ ᱫᱚ ᱰᱟᱠᱛᱚᱨ ᱫᱮᱠᱷᱟᱣ ᱵᱟᱠᱷᱨᱟ᱾ ᱦᱳᱭ᱾ ᱢᱟᱱᱮ ᱦᱟᱱᱟ 1000 ᱴᱟᱠᱟ, ᱱᱚᱣᱟ 300, ᱢᱟᱱᱮ ᱫᱮᱠᱷᱟ ᱫᱮᱠᱷᱤ ᱨᱮᱜᱮ ᱪᱟᱵᱟᱭᱮᱱᱟ᱾ ᱤᱱᱟᱹ ᱛᱟᱭᱚᱢ ᱨᱟᱱ ᱦᱟᱸᱜ 2000᱾ 2500 ᱱᱚᱝᱠᱟ᱾ ᱢᱟᱱᱮ ᱢᱤᱫ ᱫᱷᱟᱣ ᱨᱮ ᱛᱤᱱᱟᱹᱜ? 4000 ᱜᱟᱱ ᱯᱩᱭᱥᱟᱹ ᱫᱚ ᱪᱟᱞᱟᱜ ᱠᱟᱱᱟ ᱯᱨᱟᱭᱵᱷᱮᱴ ᱨᱮᱫᱚ᱾ ᱦᱟᱱᱟ ᱜᱟᱹᱰᱤ ᱥᱩᱱᱩᱢ ᱠᱚᱛᱮ, ᱜᱟᱹᱰᱤ ᱥᱩᱱᱩᱢ ᱠᱚ, ᱤᱭᱟᱹ ᱠᱚ ᱡᱩᱫᱤ ᱩᱱᱟᱹᱜ ᱮᱢ ᱦᱤᱥᱟᱹᱵ ᱠᱷᱟᱱ ᱫᱚ 4000 ᱜᱟᱱ ᱫᱚ ᱱᱤᱦᱟᱹᱛᱤ, ᱨᱟᱱ ᱜᱮ 2000, ᱱᱟᱣᱟ 1000, 4-5000 ᱛᱮᱫᱚ ᱥᱟᱯᱷᱤᱥᱤᱭᱮᱱᱴ ᱮᱢ ᱦᱩᱭᱩᱜᱼᱟ᱾ ᱟᱨ ᱡᱩᱫᱤ ᱵᱟᱹᱱᱩᱜᱼᱟ ᱯᱩᱭᱥᱟᱹ, ᱛᱚᱵᱮ ᱢᱟ ᱟᱹᱰᱤ ᱫᱩᱠ ᱨᱮᱱᱟᱜ ᱠᱟᱛᱷᱟ᱾ ᱯᱨᱟᱭᱵᱷᱮᱴ ᱟᱞᱚᱵᱚᱱ ᱪᱟᱞᱟᱜ ᱢᱟ ᱡᱩᱫᱤ ᱯᱩᱭᱥᱟᱹ ᱵᱟᱹᱱᱩᱜᱼᱟ᱾ ᱡᱩᱫᱤ ᱵᱚᱱ ᱪᱟᱞᱟᱜ ᱠᱟᱱᱟ, ᱚᱸᱰᱮ ᱫᱚᱠᱚ ᱚᱱᱮ ᱴᱟᱴᱠᱟ ᱜᱮᱠᱚ ᱢᱮᱛᱟᱢᱟ, "ᱱᱤᱱᱟᱹᱜ ᱯᱩᱭᱥᱟᱹ, ᱢᱟ ᱪᱮᱫ ᱮᱢ ᱪᱤᱠᱟᱹᱭᱟ? ᱯᱩᱭᱥᱟᱹ ᱵᱟᱹᱱᱩᱜᱼᱟ, ᱟᱨᱮᱢ ᱨᱩᱣᱟᱹᱲ ᱦᱤᱡᱩᱜᱼᱟ᱾" ᱟᱫᱚ ᱜᱚᱨᱢᱮᱱᱴ ᱮᱢ ᱪᱟᱞᱟᱜ ᱛᱮ ᱜᱚᱨᱢᱮᱱᱴ ᱵᱟᱞᱟ ᱠᱮᱭᱟᱨ ᱵᱟᱹᱱᱩᱜᱼᱟ᱾ ᱟᱫᱚ ᱪᱮᱫ, ᱚᱠᱚᱭᱮᱢ ᱢᱮᱛᱟᱭᱟ? ᱚᱠᱚᱭ ᱨᱮᱸᱜᱮᱡ ᱦᱚᱲ ᱫᱚ ᱚᱠᱚᱭᱮᱢ ᱢᱮᱛᱟᱭᱟ? ᱩᱱᱠᱩ ᱰᱟᱠᱛᱚᱨᱮᱢ ᱠᱮᱥ ᱟᱠᱚᱣᱟ ᱥᱮ ᱚᱱᱟ ᱪᱮᱫ? ᱠᱷᱟᱹᱛᱤᱨ ᱨᱮᱸᱜᱮᱡ ᱦᱚᱲ ᱢᱟ ᱪᱟᱞᱟᱜ, ᱚᱱᱟ ᱰᱮᱞᱤᱵᱷᱟᱨᱤ ᱡᱚᱠᱷᱟᱡ ᱜᱮᱠᱚ ᱪᱟᱞᱟᱜ ᱛᱮᱠᱚ ᱮᱰᱢᱤᱥᱚᱱᱚᱜᱼᱟ᱾ ᱯᱩᱨᱟᱹ ᱢᱩᱪᱟᱹᱫ ᱩᱛᱟᱹᱨ ᱨᱮ᱾ ᱩᱱ ᱡᱚᱠᱷᱟᱡ ᱫᱚ ᱪᱤᱠᱟᱹᱢ ᱵᱟᱲᱟᱭᱟ ᱜᱤᱫᱽᱨᱟᱹ ᱚᱠᱟ ᱞᱮᱠᱟ ᱢᱮᱱᱟᱭᱟ, ᱴᱷᱤᱠ ᱢᱮᱱᱟᱭᱟ ᱥᱮ ᱟᱫᱚ ᱵᱟᱝᱟ? ᱩᱱ ᱡᱚᱠᱷᱟᱡ ᱟᱫᱚ ᱢᱟᱲᱟᱝ ᱠᱷᱚᱱᱮᱢ ᱪᱮᱠᱚᱯ ᱠᱚᱜᱼᱟ ᱛᱚ ᱟᱫᱚ ᱴᱷᱤᱠ ᱪᱮᱫ ᱠᱚ ᱛᱟᱨ ᱠᱚ ᱧᱮᱞᱟ, ᱟᱫᱚ ᱚᱠᱚᱭ ᱱᱟᱥᱮᱱᱟᱜ ᱮᱴᱠᱮᱴᱚᱬᱮ ᱠᱚ ᱵᱩᱡᱷᱟᱹᱣᱟ, ᱟᱫᱚ ᱩᱱᱤ ᱫᱚᱠᱚ ᱥᱤᱡᱚᱨ ᱜᱚᱫ ᱠᱟᱭᱟ᱾ ᱛᱚ ᱱᱚᱜᱼᱚᱭ ᱱᱚᱝᱠᱟ ᱡᱮᱦᱳ ᱵᱟᱨ ᱫᱷᱟᱣ ᱟᱞᱴᱨᱟᱥᱟᱣᱩᱱᱰ ᱠᱟᱛᱮᱫ ᱦᱟᱸᱜ ᱨᱤᱯᱳᱨᱴ ᱠᱚᱢᱟ ᱦᱟᱸᱜ ᱴᱷᱤᱠ ᱴᱷᱟᱠ ᱜᱮᱭᱟ, ᱨᱟᱱ ᱠᱚ ᱟᱹᱜᱩ ᱦᱩᱭᱱᱟ, ᱡᱚᱛᱚᱱᱟᱜ ᱜᱮ ᱦᱟᱸᱜ ᱰᱟᱠᱛᱚᱨᱟᱜ ᱞᱟᱹᱭ ᱠᱟᱛᱷᱟ ᱴᱷᱤᱠ ᱴᱷᱟᱠ᱾ ᱟᱫᱚ ᱧᱮᱞ ᱦᱩᱭᱩᱜᱼᱟ, ᱚᱠᱛᱚ ᱠᱚ ᱦᱩᱭ ᱞᱮᱱ ᱜᱮ, ᱴᱟᱭᱤᱢ ᱠᱚ ᱥᱮᱴᱮᱨ ᱞᱮᱱ ᱜᱮ, ᱴᱟᱭᱤᱢ ᱠᱚ ᱥᱮᱴᱮᱨᱮᱱ ᱛᱟᱭᱚᱢ ᱦᱟᱸᱜ ᱵᱟᱰᱟᱭᱚᱜᱼᱟ᱾ ᱦᱳᱭ᱾ ᱢᱟᱱᱮ ᱚᱠᱟ ᱞᱮᱠᱟ ᱯᱚᱨᱤᱥᱛᱷᱤᱛᱤ ᱴᱷᱤᱠ ᱥᱮᱱ ᱪᱟᱞᱟᱜ ᱠᱟᱱᱟ ᱥᱮ ᱵᱮᱴᱷᱤᱠ ᱥᱮᱱ ᱪᱟᱞᱟᱜ ᱠᱟᱱᱟ᱾ ᱟᱫᱚ ᱢᱮᱱᱠᱷᱟᱱ ᱟᱨ ᱢᱤᱫ ᱫᱷᱟᱣ ᱦᱟᱸᱜ ᱟᱞᱴᱨᱟᱥᱟᱣᱩᱱᱰ ᱦᱩᱭᱩᱜᱼᱟ ᱢᱩᱪᱟᱹᱫ ᱵᱮᱲᱟ, ᱵᱟᱥᱮ? ᱢᱩᱪᱟᱹᱫ ᱵᱮᱲᱟ᱾ ᱚᱱᱟ ᱫᱚ ᱦᱟᱸᱜ ᱜᱚᱵᱷᱢᱮᱱᱴ ᱦᱚᱥᱯᱤᱴᱟᱞ ᱨᱮ᱾ ᱟᱨ ᱩᱱ ᱡᱚᱠᱷᱟᱡ ᱫᱚ ᱯᱨᱟᱭᱵᱷᱮᱴᱟᱜ ᱱᱚᱜᱼᱚᱭ ᱡᱮ ᱡᱮᱛᱠᱤ ᱟᱞᱴᱨᱟᱥᱟᱣᱩᱱᱰ ᱦᱩᱭᱱᱟ, ᱚᱱᱟ ᱫᱚ ᱵᱟᱠᱚ ᱦᱟᱛᱟᱣᱟ᱾ ᱢᱟᱱᱮ ᱪᱮᱫ ᱱᱚᱣᱟ ᱫᱚ ᱟᱠᱚ ᱵᱷᱤᱛᱤᱨ ᱨᱮ ᱨᱚᱯᱚᱲ ᱟᱛᱮᱫ ᱠᱚ ᱥᱠᱮᱢᱮᱜᱼᱟ ᱥᱮ ᱠᱚ ᱪᱤᱠᱟᱹᱭᱮᱜᱼᱟ, ᱵᱤᱡᱽᱱᱮᱥᱮᱜᱼᱟ ᱠᱚ? ᱠᱩᱲᱤ ᱪᱤᱱᱛᱟᱹ᱾ ᱢᱟᱱᱮ 9 ᱢᱟᱥ 10 ᱢᱟᱥ ᱨᱮ ᱡᱚᱠᱷᱚᱱ ᱯᱮᱱ ᱦᱤᱡᱩᱜᱼᱟ, ᱟᱭᱳ ᱦᱚᱲ ᱠᱚᱠᱚ ᱪᱟᱞᱟᱜᱼᱟ, ᱩᱱ ᱡᱚᱠᱷᱟᱡ ᱡᱚᱠᱷᱚᱱ ᱦᱟᱸᱜ ᱩᱱᱠᱩ ᱠᱚ ᱞᱟᱹᱭᱟ ᱟᱞᱴᱨᱟᱥᱟᱣᱩᱱᱰ, ᱟᱞᱴᱨᱟᱥᱟᱣᱩᱱᱰ ᱨᱤᱯᱳᱨᱴ ᱫᱮᱠᱷᱟᱣ ᱯᱮ, ᱰᱟᱠᱛᱚᱨᱮᱢ ᱫᱮᱠᱷᱟᱣᱮᱭᱟ ᱡᱚᱠᱷᱚᱱ ᱱᱚᱜᱼᱚ ᱱᱟ ᱯᱨᱟᱭᱵᱷᱮᱴ ᱨᱮᱱᱟᱜ, ᱩᱱ ᱡᱚᱠᱷᱟᱡ ᱞᱟᱹᱭᱟ, "ᱱᱚᱣᱟ ᱠᱚᱫᱚ ᱵᱟᱝ ᱪᱟᱹᱞᱩᱜᱼᱟ, ᱱᱚᱣᱟ ᱠᱚᱫᱚ ᱵᱟᱝ ᱪᱟᱹᱞᱩᱜᱼᱟ, ᱜᱚᱵᱷᱢᱮᱱᱴ ᱨᱮᱱᱟᱜ ᱟᱞᱴᱨᱟᱥᱟᱣᱩᱱᱰ᱾" ᱚᱱᱟ ᱢᱟᱞᱮ ᱪᱟᱞᱟᱣ ᱞᱮᱱ ᱛᱮᱞᱮ ᱢᱟᱱᱟ ᱠᱮᱫ, ᱟᱫᱚ ᱜᱚᱵᱷᱢᱮᱱᱴ ᱨᱮᱱᱟᱜ ᱩᱱ ᱡᱚᱠᱷᱟᱡ, ᱟᱫᱚ ᱩᱱ ᱡᱚᱠᱷᱟᱡ ᱮᱢ ᱞᱟᱹᱭ ᱩᱱᱟᱹᱜ, ᱩᱱ ᱡᱚᱠᱷᱟᱡ ᱫᱚᱠᱚ ᱟᱞᱴᱨᱟᱥᱟᱣᱩᱱᱰ ᱢᱮᱭᱟ᱾ ᱦᱟᱱᱟ ᱫᱷᱟᱣ ᱚᱱᱠᱟ ᱞᱤᱧ ᱦᱚᱨᱚᱵᱚᱨᱚ ᱟᱠᱟᱱᱟ, ᱦᱟᱱᱟ ᱫᱷᱟᱣ ᱚᱱᱠᱟ ᱜᱮ ᱪᱟᱞᱟᱣ ᱦᱩᱭᱱᱟ, ᱯᱨᱟᱭᱵᱷᱮᱴ ᱨᱮᱱᱟᱜ ᱞᱤᱧ ᱫᱮᱠᱷᱟᱭᱮᱜᱼᱟ, ᱵᱟᱠᱚ ᱮᱞᱟᱣᱮᱜᱼᱟ, ᱱᱚᱣᱟ ᱫᱚ ᱵᱟᱝ, ᱜᱚᱵᱷᱢᱮᱱᱴ ᱨᱮᱱᱟᱜ᱾ ᱟᱫᱚ ᱜᱚᱵᱷᱢᱮᱱᱴ ᱨᱮᱞᱤᱧ ᱟᱞᱴᱨᱟᱥᱟᱣᱩᱱᱰ ᱠᱮᱜᱼᱟ, ᱚᱸᱰᱮ ᱴᱟᱭᱤᱢ ᱪᱟᱞᱟᱣᱮᱱᱟ, ᱦᱚᱨ ᱦᱚᱸ ᱢᱤᱫ ᱫᱤᱱ ᱫᱚ ᱚᱱᱟ ᱟᱞᱴᱨᱟᱥᱟᱣᱩᱱᱰ ᱠᱚᱛᱮ ᱜᱮ ᱪᱟᱞᱟᱣᱮᱱᱟ᱾ ᱟᱪᱪᱷᱟ, ᱱᱤᱭᱟᱹ ᱫᱷᱟᱣ ᱚᱱᱟ ᱠᱷᱟᱹᱛᱤᱨ ᱢᱟᱲᱟᱝ ᱠᱷᱚᱡ ᱞᱤᱧ ᱪᱟᱞᱟᱣᱮᱱᱟ ᱜᱚᱵᱷᱢᱮᱱᱴ, ᱢᱟᱱᱟ, ᱵᱟᱝᱟ, ᱱᱤᱛᱚᱜ ᱫᱚ ᱵᱟᱝ ᱜᱟᱱᱚᱜᱼᱟ᱾ ᱢᱟᱱᱮ ᱩᱞᱴᱟᱹ ᱵᱩᱫᱷᱤ᱾ ᱚᱱᱟ ᱠᱷᱟᱹᱛᱤᱨ ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱨᱮᱸᱜᱮᱡ ᱦᱚᱲ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱢᱟᱱᱮ ᱡᱷᱚᱛᱚ, ᱢᱟᱱᱮ ᱜᱚᱴᱟ ᱥᱮᱱ ᱛᱮᱜᱮᱢ ᱦᱚᱨᱚᱵᱚᱨᱚᱜᱼᱟ᱾ ᱟᱨ ᱱᱟᱦᱟᱜ ᱯᱩᱭᱞᱩ ᱨᱮ ᱚᱱᱮ 2 ᱪᱟᱸᱫᱚ ᱥᱮ ᱛᱤᱱᱟᱹᱜ ᱨᱮ, 2 ᱪᱟᱸᱫᱚ ᱛᱟᱨᱟ ᱨᱮ, ᱦᱟᱱᱮ ᱡᱳᱲᱮᱥᱚᱨ ᱞᱟᱝ ᱪᱟᱞᱟᱣ ᱞᱮᱱ ᱫᱚ᱾ ᱦᱳᱭ, ᱦᱳᱭ, ᱦᱳᱭ᱾ ᱚᱸᱰᱮ ᱦᱚᱸ ᱢᱟᱱᱮ ᱵᱟᱱᱛᱤ ᱨᱟᱱ ᱠᱚ ᱦᱳᱭ, ᱯᱩᱭᱞᱩ, ᱯᱩᱨᱟᱹ ᱯᱩᱭᱞᱩ ᱨᱮ ᱡᱚᱠᱷᱚᱱ 2 ᱪᱟᱸᱫᱚ ᱡᱚᱠᱷᱟᱡ ᱵᱮᱡᱟ ᱠᱚ, ᱡᱟᱦᱟᱸ ᱛᱤᱱ ᱚᱠᱛᱚ ᱠᱚ ᱵᱮᱡᱟ, ᱤᱱᱟᱹ ᱚᱠᱛᱚ ᱨᱮ ᱟᱫᱚ ᱦᱟᱸᱜ ᱵᱟᱹᱨᱯᱟᱫᱟ ᱢᱟ ᱥᱟᱺᱜᱤᱧᱚᱜ ᱠᱟᱱ ᱛᱟᱞᱮ ᱜᱮᱭᱟ᱾ ᱡᱚᱲᱮᱥᱚᱨ ᱨᱮ ᱢᱤᱫᱴᱟᱝ ᱚᱱᱠᱟ ᱜᱮ ᱦᱮᱱᱟᱭᱟ, ᱢᱟᱱᱮ ᱰᱟᱠᱛᱚᱨ ᱢᱮᱱᱟᱭ ᱠᱟᱫᱮᱭᱟ, ᱚᱸᱰᱮ ᱢᱤᱫᱴᱟᱝ ᱱᱟᱨᱥᱤᱝ ᱦᱳᱢ ᱪᱟᱞᱟᱣ ᱦᱩᱭᱱᱟ᱾ ᱚᱸᱰᱮ ᱪᱟᱞᱟᱣ ᱠᱟᱛᱮᱫ ᱚᱸᱰᱮ ᱠᱷᱟᱛᱟ ᱠᱚᱠᱚ ᱮᱢᱟᱜ ᱞᱤᱧᱟ, ᱮᱱᱴᱨᱤ ᱯᱩᱭᱥᱟᱹ ᱚᱸᱰᱮ ᱦᱚᱸ 300 ᱴᱟᱠᱟ ᱥᱮ ᱛᱤᱱᱟᱹᱜ ᱠᱚ ᱦᱟᱛᱟᱣ ᱠᱮᱜᱼᱟ᱾ ᱡᱟᱣ ᱰᱟᱠᱛᱚᱨ ᱥᱟᱞᱟᱜ ᱧᱮᱯᱮᱞ ᱦᱩᱭᱱᱟ, ᱰᱟᱠᱛᱚᱨ 2 ᱪᱟᱸᱫᱚ ᱨᱮᱜᱮ ᱞᱟᱹᱭᱮᱜᱼᱟ ᱟᱞᱴᱨᱟᱥᱟᱣᱩᱱᱰ᱾ 2 ᱪᱟᱸᱫᱚ ᱨᱮᱜᱮ ᱞᱟᱹᱭᱮᱜᱼᱟ ᱢᱟᱲᱟᱝ ᱟᱞᱴᱨᱟᱥᱟᱣᱩᱱᱰ ᱦᱩᱭᱩᱜᱼᱟ, ᱤᱱᱟᱹ ᱯᱚᱨᱮ ᱨᱟᱱᱤᱧ ᱚᱞᱟ᱾ ᱢᱟᱱᱮ ᱵᱷᱟᱹᱵᱤ ᱛᱟᱵᱚᱱ ᱯᱮ ᱚᱠᱟ ᱞᱮᱠᱟ ᱠᱚ ᱵᱤᱡᱽᱱᱮᱥᱮᱜᱼᱟ᱾ ᱟᱨᱦᱚᱸ ᱚᱲᱟᱜ ᱵᱷᱤᱛᱤᱨ ᱨᱮᱜᱮ ᱨᱟᱱ ᱠᱚᱠᱚ ᱫᱚᱦᱚ ᱠᱟᱜᱼᱟ᱾ ᱦᱳᱭ, ᱢᱟᱱᱮ ᱱᱚᱰᱮ ᱜᱤᱫᱽᱨᱟᱹ ᱢᱮᱱᱟᱭᱟ ᱥᱮ ᱵᱟᱹᱱᱩᱜᱼᱟ ᱜᱮᱨᱮᱱᱴᱤ ᱵᱟᱹᱱᱩᱜᱼᱟ᱾ 2 ᱪᱟᱸᱫᱚ ᱵᱷᱤᱛᱤᱨ ᱨᱮ ᱠᱤ 3 ᱪᱟᱸᱫᱚ ᱵᱷᱤᱛᱤᱨ ᱨᱮ ᱢᱟ ᱚᱥᱩᱵᱤᱫᱷᱟ ᱠᱚ ᱦᱩᱭᱩᱜ ᱜᱮᱭᱟ᱾ ᱚᱱᱠᱟ ᱠᱚ ᱞᱟᱹᱭ ᱜᱮᱭᱟ ᱠᱚ, ᱚᱥᱩᱵᱤᱫᱷᱟ ᱦᱩᱭᱩᱜᱼᱟ, ᱢᱟᱱᱮ 1 ᱪᱟᱸᱫᱚ 2 ᱪᱟᱸᱫᱚ ᱵᱷᱤᱛᱤᱨ ᱨᱮ ᱡᱩᱫᱤ ᱟᱞᱴᱨᱟᱥᱟᱣᱩᱱᱰ ᱚᱱᱟ ᱞᱟᱭᱤᱴ ᱢᱤᱫᱴᱤᱡ ᱪᱮᱫ ᱢᱟᱱᱮ ᱪᱟᱞᱟᱜᱼᱟ, ᱚᱱᱟ ᱠᱚᱛᱮ ᱦᱚᱸ ᱜᱤᱫᱽᱨᱟᱹ ᱠᱚ ᱨᱟᱹᱯᱩᱫᱚᱜ ᱜᱮᱭᱟ, ᱨᱟᱹᱯᱩᱫᱚᱜ ᱜᱮᱭᱟ ᱠᱚ, ᱚᱱᱠᱟ ᱠᱚ ᱞᱟᱹᱭ ᱜᱮᱭᱟ᱾ ᱟᱫᱚ ᱚᱱᱟ ᱩᱱᱠᱩ ᱵᱟᱝᱟ, ᱩᱱᱠᱩ ᱫᱚ ᱯᱩᱨᱟᱹ 2 ᱪᱟᱸᱫᱚ ᱠᱷᱚᱡ ᱟᱞᱴᱨᱟᱥᱟᱣᱩᱱᱰ ᱥᱟᱱᱟᱭᱮᱫ ᱠᱚᱣᱟ, ᱢᱟᱱᱮ ᱚᱸᱰᱮ ᱦᱚᱸ 1500 ᱴᱟᱠᱟ ᱥᱮ 2000 ᱦᱳᱭ, ᱴᱟᱠᱟ ᱨᱟᱱ ᱞᱟᱜᱟᱜᱼᱟ᱾ ᱚᱱᱟ ᱡᱚᱲᱮᱥᱚᱨ ᱨᱮᱫᱚ ᱟᱨᱦᱚᱸ ᱩᱱᱠᱩ ᱫᱚ ᱪᱮᱫ ᱪᱚᱝ ᱚᱸᱰᱮ ᱫᱚ ᱢᱟᱱᱮ 10 ᱢᱟᱥ ᱵᱷᱤᱛᱤᱨ ᱨᱮ ᱢᱚᱬᱮ ᱫᱷᱟᱣ ᱜᱟᱱ ᱠᱚ ᱞᱟᱹᱭᱟ ᱟᱞᱴᱨᱟᱥᱟᱣᱩᱱᱰ᱾ ᱱᱤᱦᱟᱹᱛᱤ᱾ ᱪᱟᱸᱫᱚ ᱯᱤᱪᱷᱤ ᱟᱞᱴᱨᱟᱥᱟᱣᱩᱱᱰ ᱫᱮ, ᱵᱟᱠᱷᱟᱡ ᱢᱟ ᱨᱟᱱ ᱵᱟᱭ ᱚᱞᱟ᱾ ᱡᱟᱦᱟᱱᱟᱜ ᱮᱴᱠᱮᱴᱚᱬᱮ ᱵᱩᱡᱷᱟᱹᱜᱼᱟ ᱡᱮᱢ ᱪᱟᱞᱟᱜᱼᱟ, "ᱥᱟᱨ, ᱮᱭᱰᱟ ᱞᱮᱠᱷᱤ ᱫᱚ ᱠᱤ ᱱᱚᱜᱼᱚ ᱱᱚᱣᱟ ᱪᱮᱫ?" ᱩᱱᱤ ᱞᱟᱹᱭᱟ, "ᱟᱜᱮ ᱟᱞᱴᱨᱟᱥᱟᱣᱩᱱᱰ, ᱢᱟᱲᱟᱝ ᱟᱞᱴᱨᱟᱥᱟᱣᱩᱱᱰ ᱯᱮ, ᱛᱟᱨᱯᱚᱨᱮ ᱦᱤᱡᱩᱜ ᱯᱮ᱾" ᱛᱚ ᱱᱚᱜᱼᱚ ᱱᱚᱝᱠᱟ ᱟᱹᱰᱤᱜᱟᱱ ᱯᱚᱨᱤᱥᱛᱷᱤᱛᱤ᱾ ᱩᱱ ᱡᱚᱠᱷᱚᱱ ᱚᱱᱟ ᱯᱟᱹᱴᱤ ᱨᱟᱱ ᱦᱚᱸᱠᱚ ᱠᱤᱨᱤᱧ ᱤᱫᱤ ᱦᱚᱪᱚ ᱠᱮᱫ ᱞᱟᱜᱟ ᱵᱟᱥᱮ? ᱦᱳᱭ, ᱮᱠᱥᱴᱨᱟ᱾ ᱵᱟᱨᱭᱟ ᱤᱧᱡᱮᱠᱥᱚᱱ ᱠᱚ ᱮᱢᱟᱫᱤᱧᱟ, ᱢᱤᱫᱴᱟᱝ ᱢᱟᱢ ᱧᱩᱨ ᱠᱮᱫ᱾ ᱧᱩᱨ ᱠᱮᱜ ᱟᱹᱧ, ᱟᱨᱦᱚᱸ ᱫᱩᱥᱨᱟᱹ ᱢᱤᱫᱴᱟᱝ ᱮ ᱧᱩᱨ ᱠᱮᱜᱼᱟᱭ, ᱨᱟᱹᱯᱩᱫ ᱠᱮᱜᱼᱟᱭ, ᱟᱨᱦᱚᱸ ᱫᱩᱥᱨᱟᱹ, ᱚᱱᱟ ᱫᱚ ᱯᱷᱨᱤ ᱛᱮᱜᱮ ᱠᱚ ᱮᱢᱟᱫᱤᱧᱟ, ᱟᱫᱚ ᱯᱩᱭᱥᱟᱹ ᱵᱟᱠᱚ, ᱢᱮᱛᱟᱜ ᱠᱚᱣᱟᱧ ᱧᱩᱨ ᱮᱱᱟ, ᱟᱫᱚ ᱯᱷᱨᱤ ᱛᱮᱜᱮ ᱠᱚ ᱤᱫᱤ ᱠᱮᱜᱼᱟ᱾ ᱟᱫᱚ ᱟᱹᱰᱤᱜᱟᱱ ᱯᱚᱨᱤᱥᱛᱷᱤᱛᱤ ᱜᱚᱵᱷᱢᱮᱱᱴ ᱦᱚᱥᱯᱤᱴᱟᱞ ᱨᱮᱱᱟᱜ ᱱᱚᱜᱼᱚ ᱱᱚᱝᱠᱟ, ᱨᱮᱸᱜᱮᱡ ᱦᱚᱲ ᱵᱟᱠᱷᱨᱟ ᱢᱟ ᱛᱟᱹᱦᱩᱸ ᱯᱚᱨᱤᱥᱛᱷᱤᱛᱤ ᱠᱷᱟᱨᱟᱯ᱾ ᱯᱨᱟᱭᱵᱷᱮᱴ ᱨᱮᱠᱷᱟᱱ ᱢᱟ ᱯᱩᱭᱥᱟᱹ ᱠᱚ ᱦᱟᱛᱟᱣᱟ ᱠᱷᱟᱹᱞᱤ᱾ ᱯᱨᱟᱭᱵᱷᱮᱴ ᱨᱮᱱᱟᱜ ᱴᱨᱤᱴᱢᱮᱱᱴ ᱫᱚ ᱦᱟᱸᱜ ᱥᱟᱹᱨᱤ ᱥᱮ ᱠᱷᱟᱹᱞᱤ ᱵᱟᱲᱟᱭᱟᱠᱚ ᱥᱮ ᱵᱟᱠᱚ ᱵᱟᱲᱟᱭᱟ᱾ ᱛᱤᱱᱟᱹᱜ ᱯᱩᱭᱥᱟᱹᱢ ᱪᱟᱯᱟᱫᱟ, ᱩᱱᱟᱹᱜ ᱵᱮᱥ ᱠᱚ ᱴᱨᱤᱴᱢᱮᱱᱴ ᱦᱳᱭ, ᱡᱩᱫᱤ ᱠᱚᱢ ᱯᱩᱭᱥᱟᱹᱢ ᱪᱟᱯᱟᱫᱟ, ᱚᱱᱠᱟ ᱜᱮᱠᱚ ᱴᱨᱤᱴᱢᱮᱱᱴ ᱢᱮᱭᱟ᱾ ᱢᱟᱱᱮ ᱦᱟᱞᱠᱟ ᱦᱟᱞᱠᱟ, ᱢᱟᱱᱮ ᱟᱹᱰᱤ ᱵᱷᱮᱜᱟᱨ᱾ ᱠᱚᱢ ᱯᱩᱭᱥᱟᱹ ᱛᱮ ᱵᱚᱠᱟ ᱵᱚᱠᱟ ᱰᱟᱠᱛᱚᱨ, ᱰᱷᱮᱨ ᱯᱩᱭᱥᱟᱹ ᱛᱮ ᱫᱟᱢ ᱰᱟᱠᱛᱚᱨ, ᱵᱮᱥ ᱰᱟᱠᱛᱚᱨ᱾ ᱪᱤᱠᱟᱹ ᱛᱮᱠᱚ ᱚᱱᱠᱟᱜ ᱠᱟᱱᱟ ᱦᱚᱲ ᱢᱟᱥᱮ? ᱡᱚᱛᱚ ᱠᱚ ᱵᱤᱡᱽᱱᱮᱥᱮᱜᱼᱟ, ᱢᱟᱱᱮ ᱢᱟᱹᱱᱢᱤᱭᱟᱜ ᱡᱤᱣᱤ ᱥᱟᱞᱟᱜ ᱠᱚ ᱠᱷᱮᱞᱮᱜᱼᱟ, ᱯᱩᱨᱟᱹ ᱠᱚ ᱵᱤᱡᱽᱱᱮᱥᱮᱜᱼᱟ᱾ ᱛᱚ ᱱᱚᱜᱼᱚ ᱱᱚᱣᱟ ᱠᱟᱛᱷᱟ ᱜᱮᱞᱤᱧ ᱥᱮᱭᱟᱨ ᱠᱮᱜᱼᱟ, ᱪᱮᱫᱟᱜ ᱥᱮ ᱱᱚᱣᱟ ᱵᱷᱤᱰᱤᱭᱳ ᱢᱟᱫᱽᱫᱷᱚᱢ ᱛᱮ ᱦᱩᱭ ᱠᱚᱜᱼᱟ, ᱟᱜᱟᱢ ᱫᱤᱱ ᱨᱮ ᱦᱩᱭ ᱫᱟᱲᱮᱭᱟᱜᱼᱟ, ᱡᱟᱦᱟᱸᱭ ᱠᱚ ᱡᱩᱫᱤ ᱱᱚᱝᱠᱟ ᱦᱟᱸᱜ ᱯᱮ ᱯᱨᱮᱜᱱᱮᱱᱥᱤᱜᱼᱟ ᱠᱤᱵᱟ ᱪᱟᱞᱟᱜ ᱟᱯᱮ ᱦᱚᱥᱯᱤᱴᱟᱞ ᱠᱚ, ᱠᱤᱪᱷᱩ ᱜᱟᱱ ᱨᱮᱦᱚᱸ ᱱᱚᱞᱮᱡᱽ ᱯᱮ ᱧᱟᱢᱟ ᱱᱚᱣᱟ ᱵᱷᱤᱰᱤᱭᱳ ᱢᱟᱫᱽᱫᱷᱚᱢ ᱛᱮ᱾ ᱱᱚᱜᱼᱚ ᱱᱚᱝᱠᱟ ᱦᱩᱭᱩᱜ ᱠᱟᱱᱟ ᱯᱚᱨᱤᱥᱛᱷᱤᱛᱤ᱾ ᱟᱨ ᱯᱩᱭᱥᱟᱹ ᱠᱚ ᱡᱩᱫᱤ ᱵᱟᱝ ᱛᱟᱦᱮᱸ ᱠᱚᱜᱼᱟ, ᱚᱱᱟ ᱫᱚ ᱱᱚᱣᱟ ᱵᱷᱤᱰᱤᱭᱳ ᱧᱮᱞ ᱠᱟᱛᱮ ᱦᱟᱸᱜ ᱯᱮ ᱵᱟᱲᱟᱭ ᱱᱤᱦᱟᱹᱛ ᱵᱟᱲᱟᱭᱟᱯᱮ ᱚᱠᱟ ᱞᱮᱠᱟ ᱠᱷᱚᱨᱪᱚᱜᱼᱟ, ᱛᱤᱱᱟᱹᱜ ᱜᱟᱱ ᱯᱩᱭᱥᱟᱹ ᱥᱟᱵ ᱠᱟᱛᱮ ᱪᱟᱞᱟᱣ ᱦᱩᱭᱩᱜᱼᱟ᱾ ᱯᱩᱭᱥᱟᱹ ᱟᱹᱰᱤ ᱜᱟᱱ ᱠᱷᱚᱨᱪᱚᱜᱼᱟ᱾ ᱟᱹᱰᱤ ᱜᱟᱱ᱾ ᱟᱨ ᱡᱩᱫᱤ ᱵᱟᱵᱚᱱ ᱫᱚᱦᱚ ᱡᱟᱣᱨᱟᱭᱟ, ᱛᱚᱵᱮ ᱫᱚ ᱟᱹᱰᱤ ᱜᱟᱱ ᱵᱚᱱ ᱦᱚᱨᱚᱵᱚᱨᱚᱜᱼᱟ ᱛᱟᱭᱚᱢ ᱵᱤᱫᱟᱹᱞ᱾ ᱛᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾